ᱵᱟᱲᱟᱭ ᱜᱮᱭᱟᱵᱚᱱ ᱱᱤᱛᱚᱜ ᱫᱮᱵᱤ ᱯᱩᱡᱟᱹ ᱪᱟᱞᱟᱜ ᱠᱟᱱ ᱛᱟᱠᱚᱣᱟ ᱦᱤᱱᱫᱩ ᱠᱚᱣᱟᱜ, ᱟᱨ ᱚᱱᱟ ᱫᱮᱵᱤ ᱵᱟᱥᱟᱝ ᱚᱠᱛᱮ ᱜᱮ ᱟᱵᱚ ᱥᱟᱱᱛᱟᱲ ᱛᱤᱨᱞᱟᱹ ᱠᱚᱠᱚ ᱫᱟᱞ ᱦᱚᱪᱚᱭᱮᱱᱟ, ᱚᱱᱟ ᱥᱟᱶ ᱥᱟᱶᱛᱮ ᱥᱟᱱᱛᱟᱲ ᱵᱚᱭᱦᱟ ᱦᱚᱸᱠᱚ ᱫᱟᱞ ᱦᱚᱪᱚᱭᱮᱱᱟ᱾ ᱡᱟᱦᱟᱸ ᱜᱷᱚᱴᱚᱱᱟ ᱫᱚ ᱜᱷᱚᱴᱟᱣ ᱠᱟᱱᱟ, ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱥᱴᱮᱴ ᱨᱮᱱᱟᱜ ᱢᱩᱨᱥᱤᱫᱟᱵᱟᱫᱽ ᱡᱮᱞᱟ ᱨᱮᱱᱟᱜ ᱥᱟᱜᱚᱨ ᱫᱤᱜᱷᱤ ᱵᱞᱚᱠ ᱨᱮᱱᱟᱜ ᱜᱷᱩᱜᱽᱨᱤᱰᱟᱸᱜᱟ ᱟᱛᱳ ᱨᱮ᱾ ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱠᱚᱭᱮᱠ ᱫᱤᱱ ᱞᱟᱦᱟ ᱜᱮ ᱯᱟᱨᱚᱢᱮᱱᱟ ᱫᱩᱨᱜᱟ ᱫᱮᱵᱤ ᱯᱩᱡᱟᱹ, ᱥᱮ ᱡᱟᱦᱟᱸ ᱫᱚ ᱫᱩᱨᱜᱟᱹ ᱯᱩᱡᱟᱹ ᱵᱚᱱ ᱢᱮᱛᱟᱜ ᱠᱟᱱ, ᱚᱱᱟ ᱛᱟᱭᱚᱢ ᱜᱮ ᱩᱱᱠᱩ ᱡᱚᱠᱷᱚᱱ ᱡᱮᱫᱤᱱ ᱠᱚ ᱵᱤᱥᱚᱨᱡᱚᱱ ᱠᱟᱱᱟ, ᱤᱱ ᱦᱤᱞᱳᱜ ᱟᱵᱚ ᱥᱟᱱᱛᱟᱲ ᱛᱤᱨᱞᱟᱹ ᱥᱟᱶ ᱥᱟᱶᱛᱮ ᱟᱵᱚ ᱦᱚᱲ ᱠᱚᱲᱟ ᱦᱚᱸᱠᱚ ᱫᱟᱞ ᱦᱚᱪᱚᱭᱮᱱᱟ᱾ ᱚᱱᱟ ᱫᱚ ᱱᱩᱠᱩ ᱪᱷᱟᱹᱛᱤᱠ ᱡᱟᱹᱛ ᱴᱷᱮᱡ, ᱡᱟᱦᱟᱸ ᱫᱚ ᱫᱮᱵᱤ ᱠᱚ ᱯᱩᱡᱟᱹᱣᱟᱭ ᱠᱟᱱ ᱛᱟᱦᱮᱱᱟ᱾ ᱱᱤᱭᱟᱹ ᱜᱷᱚᱴᱚᱱᱟ ᱫᱚ ᱟᱹᱰᱤ ᱫᱩᱠ ᱟᱱᱟᱜ ᱜᱷᱚᱴᱚᱱᱟ ᱠᱟᱱ ᱜᱮᱭᱟ, ᱡᱟᱦᱟᱸ ᱫᱚ ᱢᱤᱫᱴᱮᱱ ᱫᱮᱵᱤ ᱠᱚ ᱵᱟᱥᱟᱝ ᱠᱮᱫᱮᱭᱟ, ᱨᱩᱣᱟᱹᱲ ᱚᱠᱛᱮ ᱥᱟᱱᱛᱟᱲᱟᱜ ᱢᱤᱫᱴᱮᱱ ᱯᱨᱚᱯᱟᱨᱴᱤ, ᱚᱨᱛᱷᱟᱛ ᱵᱚᱞ ᱮᱱᱮᱡ ᱠᱷᱮᱞᱳᱰ ᱰᱟᱹᱦᱤ ᱟᱲᱮ ᱨᱮ ᱩᱱᱠᱩ ᱡᱷᱟᱹᱱᱴᱤ ᱟᱠᱟᱫ ᱛᱟᱦᱮᱱᱟ, ᱚᱱᱟ ᱵᱚᱞ ᱮᱱᱮᱡ ᱴᱟᱺᱰᱤ ᱠᱚ ᱮᱥᱮᱫ ᱠᱟᱜ ᱛᱟᱦᱮᱱᱟ᱾ ᱚᱱᱟ ᱡᱷᱟᱹᱱᱴᱤ ᱠᱚ ᱨᱟᱹᱯᱩᱫ ᱠᱮᱫ ᱛᱟᱠᱚ ᱛᱮ ᱩᱱᱠᱩ ᱠᱚ ᱢᱮᱛᱟᱜ ᱠᱚᱣᱟ, "ᱪᱮᱫᱟᱜ ᱯᱮ ᱨᱟᱹᱯᱩᱫ ᱠᱮᱫ ᱛᱟᱞᱮᱭᱟ?" ᱚᱱᱟ ᱠᱟᱠᱷᱟᱱ ᱛᱮᱜᱮ ᱩᱱᱠᱩ ᱥᱟᱛᱮᱡ ᱞᱟᱹᱲᱦᱟᱹᱭ ᱵᱟᱫᱷᱟᱣ ᱮᱱᱟ ᱥᱮ ᱫᱟᱞ ᱫᱟᱯᱟᱞ ᱵᱟᱫᱷᱟᱣ ᱮᱱᱟ᱾ ᱛᱤᱨᱞᱟᱹ ᱦᱚᱯᱚᱱ ᱠᱚᱦᱚᱸ ᱠᱚ ᱫᱟᱹᱲ ᱤᱫᱤ ᱠᱟᱛᱮ ᱩᱱᱠᱩ ᱟᱵᱚ ᱦᱚᱲ ᱠᱚᱲᱟ ᱵᱟᱧᱪᱟᱣ ᱠᱚ ᱪᱮᱥᱴᱟᱭᱮᱫ ᱠᱷᱟᱡ, ᱛᱤᱨᱞᱟᱹ ᱦᱚᱯᱚᱱ ᱠᱚᱦᱚᱸ ᱠᱚ ᱫᱟᱞ ᱦᱚᱪᱚᱭᱮᱱ ᱛᱟᱵᱚᱱᱟ᱾ ᱱᱤᱭᱟᱹ ᱜᱷᱚᱴᱚᱱᱟ ᱫᱚ ᱜᱷᱚᱴᱟᱣ ᱠᱟᱱᱟ ᱳᱭᱮᱥᱴ ᱵᱮᱝᱜᱚᱞ ᱥᱴᱮᱴ ᱨᱮᱱᱟᱜ ᱢᱩᱨᱥᱤᱫᱟᱵᱟᱫᱽ ᱡᱮᱞᱟ ᱨᱮᱱᱟᱜ ᱥᱟᱜᱚᱨ ᱫᱤᱜᱷᱤ ᱛᱷᱟᱱᱟ ᱨᱮᱱᱟᱜ ᱜᱷᱩᱜᱽᱨᱤᱰᱟᱸᱜᱟ ᱟᱛᱳ ᱨᱮ᱾ ᱫᱮᱞᱟ, ᱚᱸᱰᱮᱱᱟᱜ ᱜᱮ, ᱚᱸᱰᱮᱱ ᱠᱚ ᱛᱤᱨᱞᱟᱹ ᱦᱚᱯᱚᱱᱟᱜ ᱜᱮ ᱢᱤᱫ ᱵᱟᱨ ᱠᱟᱛᱷᱟ ᱵᱚᱱ ᱟᱸᱡᱚᱢ ᱠᱟᱜ ᱜᱮ᱾ ᱩᱱᱤ ᱫᱚ ᱵᱟᱹᱠᱤᱱ ᱫᱟᱞ ᱠᱟᱫᱮᱭᱟ ᱯᱨᱚᱛᱷᱚᱢ ᱫᱚ, ᱩᱱᱠᱩ ᱠᱤᱱ ᱢᱮᱱ ᱠᱟᱫᱟ, "ᱥᱟᱞᱟᱫᱤᱠᱮ ᱢᱟᱨ, ᱛᱚᱨᱟ ᱢᱟᱨ, ᱟᱢᱨᱟ ᱟᱪᱷᱤ᱾" ᱩᱱᱤ ᱥᱤᱵᱤᱠ ᱯᱩᱞᱤᱥ ᱜᱮᱠᱤᱱ ᱢᱮᱱ ᱠᱟᱫᱟ? ᱦᱮᱸ, "ᱛᱚᱨᱟ ᱢᱟᱨ, ᱟᱢᱨᱟ ᱟᱪᱷᱤ, ᱛᱚᱨᱟ ᱠᱤ ᱠᱚᱨᱛᱮ ᱯᱟᱨᱮ ᱟᱢᱨᱟ ᱫᱮᱠᱷᱮ ᱞᱮᱵᱚ᱾" ᱥᱟᱛᱟᱞᱨᱟ᱾ ᱥᱟᱛᱟᱞᱨᱟ ᱠᱤ ᱠᱚᱨᱛᱮ ᱯᱟᱨᱪᱷᱮ ᱟᱢᱨᱟ ᱫᱮᱠᱷᱮ ᱞᱮᱵᱚ, ᱚᱱᱠᱟ ᱠᱤᱱ ᱢᱮᱱ ᱠᱟᱫᱟ᱾ ᱡᱮ ᱛᱚᱠᱷᱚᱱ ᱱᱩᱭ ᱠᱚ ᱫᱟᱞ ᱠᱟᱫᱮᱭᱟ, ᱫᱩ ᱛᱤᱱ ᱪᱚᱲ ᱠᱚ ᱮᱢ ᱠᱟᱫᱮᱭᱟ, ᱛᱚᱠᱷᱚᱱ ᱟᱡ ᱦᱚᱸᱭ ᱨᱟᱸᱜᱟᱣ ᱠᱟᱱᱟ, ᱟᱡ ᱫᱚ ᱦᱤᱡᱩᱜ ᱯᱮ ᱫᱟᱞᱮᱧ ᱠᱟᱱᱟ ᱠᱚ᱾ ᱛᱚᱠᱷᱚᱱ ᱟᱡ ᱫᱟᱫᱟᱭ ᱥᱮᱱ ᱠᱟᱱᱟ, ᱟᱡ ᱫᱟᱫᱟ ᱪᱷᱟᱲᱟᱣ ᱪᱟᱞᱟᱣ ᱠᱟᱱᱟ, ᱟᱡ ᱫᱟᱫᱟ ᱠᱚ ᱫᱟᱞ ᱠᱟᱫᱮᱭᱟ᱾ ᱮᱢᱚᱱ ᱠᱚ ᱫᱟᱞ ᱠᱟᱫᱮᱭᱟ, ᱯᱟᱥᱱᱟ ᱛᱮᱠᱚ ᱠᱩᱴᱟᱹᱢ ᱠᱟᱫᱮᱭᱟ ᱪᱟᱹᱱᱫᱤ, ᱟᱵᱟᱨ ᱯᱟᱥᱱᱟ ᱛᱮᱠᱚ ᱜᱩᱱᱴᱷᱤ ᱠᱚ ᱢᱟᱜ ᱠᱟᱫᱮᱭᱟ᱾ ᱟᱪᱪᱷᱟ, ᱩᱱᱤ ᱟᱡ ᱫᱟᱫᱟ ᱧᱩᱛᱩᱢ ᱫᱚ? ᱠᱷᱚᱠᱚᱱ ᱴᱩᱰᱩ᱾ ᱟᱪᱪᱷᱟ, ᱛᱤᱱᱟᱹᱜ ᱦᱚᱲ ᱚᱸᱰᱮ ᱠᱚ ᱟᱦᱚᱛᱚ ᱠᱟᱱᱟ, ᱢᱟᱱᱮ ᱛᱤᱱᱟᱹᱜ ᱦᱚᱲ ᱠᱚ ᱡᱚᱥ ᱠᱟᱱᱟ ᱚᱸᱰᱮ ᱟᱯᱮ ᱜᱷᱩᱜᱽᱨᱤ ᱰᱟᱸᱜᱟ ᱟᱛᱳ ᱨᱮ? ᱟᱞᱮ ᱜᱷᱩᱜᱽᱨᱤ ᱰᱟᱸᱜᱟ ᱨᱮᱠᱚ ᱡᱚᱥ ᱟᱠᱟᱱᱟ, ᱤᱧ ᱨᱮᱱ ᱚᱲᱟᱜ ᱦᱚᱲᱮ ᱡᱚᱥ ᱟᱠᱟᱱᱟ᱾ ᱟᱪᱪᱷᱟ, ᱟᱢ ᱨᱮᱱ ᱚᱲᱟᱜ ᱦᱚᱲᱟᱜ ᱧᱩᱛᱩᱢ ᱫᱚ? ᱢᱤᱱᱟᱞ ᱴᱩᱰᱩ᱾ ᱟᱨ ᱩᱱᱠᱩ ᱪᱷᱟᱲᱟ ᱦᱚᱸ? ᱟᱨ ᱤᱧ ᱨᱮᱱ ᱜᱤᱫᱽᱨᱟᱹ ᱠᱷᱚᱠᱚᱱ ᱴᱩᱰᱩ, ᱠᱷᱚᱜᱮᱱ ᱴᱩᱰᱩ᱾ ᱟᱨ ᱛᱟᱨ ᱯᱟᱥᱮ ᱚᱲᱟᱜ ᱨᱮᱱ ᱩᱱᱤᱭᱟᱜ ᱫᱚ ᱪᱤᱞᱤ ᱠᱚ ᱢᱮᱛᱟᱭᱟ? ᱥᱤᱝᱜᱟ ᱢᱩᱨᱢᱩ᱾ ᱥᱤᱝᱜᱟ ᱢᱩᱨᱢᱩ᱾ ᱩᱱᱤ ᱦᱚᱸ ᱦᱟᱛ ᱟᱴᱮ, ᱢᱟᱱᱮ ᱩᱱᱠᱩ ᱪᱟᱞᱟᱣ ᱠᱟᱱᱟ ᱥᱮ ᱵᱟᱝ, ᱩᱱᱤ ᱵᱟᱵᱟ, ᱵᱚᱭᱚᱥᱠᱚ ᱵᱟᱵᱟ, ᱩᱱᱤ ᱵᱟᱧᱪᱟᱣ ᱠᱚᱨᱛᱮ ᱜᱤᱭᱮ ᱩᱱᱤ ᱦᱚᱸᱠᱚ ᱫᱟᱞ ᱠᱟᱫᱮᱭᱟ᱾ ᱩᱱᱤ ᱦᱚᱸᱠᱚ ᱫᱟᱞ ᱢᱟᱱᱮ ᱠᱟᱫᱮᱭᱟ᱾ ᱟᱭᱩ ᱦᱚᱲ ᱢᱤᱞᱮ ᱩᱱᱠᱩ ᱠᱩᱰᱨᱩᱜ ᱠᱟᱱᱟ ᱠᱚ᱾ ᱩᱱᱠᱩ ᱫᱤᱭᱟ ᱩᱱᱤ ᱨᱮᱱ ᱚᱲᱟᱜ ᱦᱚᱲ ᱠᱚ ᱫᱟᱞ ᱟᱠᱟᱫᱮᱭᱟ, ᱜᱚᱜᱚ ᱦᱚᱲ ᱠᱚ ᱫᱟᱞ ᱠᱟᱫᱮᱭᱟ, ᱞᱮᱸᱜᱟ ᱛᱮᱠᱚ ᱫᱟᱞ ᱨᱟᱹᱯᱩᱫ ᱠᱟᱜ ᱛᱟᱭᱟ, ᱱᱚᱸᱰᱮ ᱠᱚ ᱵᱚᱦᱚᱜ ᱠᱚ ᱫᱟᱞ ᱠᱷᱟᱢ ᱠᱟᱫᱮᱭᱟ ᱵᱟᱨ ᱡᱟᱭᱜᱟ, ᱢᱮᱫ ᱠᱚ ᱫᱟᱞ ᱤᱭᱟᱹᱣ ᱠᱟᱫᱮᱭᱟ, ᱚᱱᱟ ᱠᱩᱥᱱᱤ ᱦᱮᱸᱫᱮ ᱟᱠᱟᱱ ᱛᱟᱭᱟ, ᱟᱹᱰᱤ ᱢᱚᱡᱽ ᱵᱟᱭ ᱧᱮᱧᱮᱞ ᱠᱟᱱᱟ᱾ ᱮᱵᱟᱨ ᱵᱟᱭ ᱵᱮᱨᱮᱫ ᱫᱟᱲᱮᱭᱟᱜ ᱠᱟᱱᱟ, ᱛᱤ ᱵᱟᱭ ᱞᱟᱲᱟᱣ ᱫᱟᱲᱮᱭᱟᱜ ᱠᱟᱱᱟ᱾ ᱟᱨ ᱥᱚᱵ ᱫᱚᱠᱚ ᱫᱟᱞ ᱠᱟᱜ ᱠᱚᱜᱮᱭᱟ, ᱩᱱᱠᱩ ᱫᱚᱠᱚ ᱫᱟᱬᱟ ᱫᱚᱠᱚ ᱫᱟᱬᱟ ᱵᱟᱲᱟᱭ ᱠᱟᱱ ᱜᱮᱭᱟ, ᱢᱮᱱᱠᱷᱟᱱ ᱠᱚ ᱟᱜᱷᱟᱛ ᱟᱠᱟᱱᱟ᱾ ᱤᱧ ᱦᱚᱸᱠᱚ ᱫᱟᱞ ᱠᱟᱫᱤᱧᱟ, ᱤᱧ ᱦᱚᱸᱧ ᱟᱜᱷᱟᱛ ᱟᱠᱟᱱ ᱜᱮᱭᱟ, ᱢᱮᱱᱠᱷᱟᱱ ᱮᱱᱦᱚᱸ ᱵᱚᱞᱮ ᱢᱟᱭᱟᱢ ᱫᱚ ᱵᱟᱝ ᱡᱚᱨᱚ ᱟᱠᱟᱱ ᱛᱤᱧᱟᱹ, ᱢᱮᱱᱠᱷᱟᱱ ᱵᱷᱤᱛᱨᱤ ᱫᱚ ᱦᱟᱹᱥᱩ ᱜᱮᱭᱟ᱾ ᱟᱪᱪᱷᱟ, ᱟᱯᱮ ᱱᱤᱛᱚᱜ ᱱᱚᱜᱼᱚᱭ ᱡᱮ ᱥᱟᱜᱚᱨᱫᱤᱜᱷᱤ ᱛᱷᱟᱱᱟ ᱨᱮᱯᱮ ᱦᱮᱡ ᱠᱟᱱᱟ, ᱟᱫᱚ ᱱᱤᱛᱚᱜ ᱟᱯᱮ ᱪᱮᱫ ᱯᱮ ᱠᱷᱚᱡᱚᱜ ᱠᱟᱱᱟ? ᱟᱞᱮ ᱫᱚᱞᱮ ᱠᱷᱚᱡᱚᱜ ᱠᱟᱱᱟ ᱵᱚᱞᱮ ᱵᱤᱪᱟᱹᱨ, ᱵᱚᱞᱮ ᱱᱤᱛᱚᱜ ᱜᱮ ᱵᱚᱞᱮ᱾ ᱛᱮᱦᱮᱧ ᱫᱚ ᱟᱹᱰᱤ ᱫᱩᱠ ᱟᱱᱟᱜ ᱠᱷᱚᱵᱚᱨ ᱠᱟᱱ ᱛᱟᱵᱚᱱᱟ, ᱡᱟᱦᱟᱸ ᱫᱚ ᱦᱩᱭᱩᱜ ᱠᱟᱱᱟ ᱟᱵᱚ ᱥᱟᱱᱛᱟᱲ ᱛᱤᱨᱞᱟᱹ ᱟᱨ ᱚᱱᱟ ᱥᱟᱶ ᱥᱟᱶᱛᱮ ᱟᱵᱚ ᱥᱟᱱᱛᱟᱲ ᱵᱚᱭᱦᱟ ᱦᱚᱸᱠᱚ ᱫᱟᱞ ᱦᱚᱪᱚᱭᱮᱱ ᱛᱟᱵᱚᱱᱟ ᱫᱤᱠᱩ ᱠᱚᱴᱷᱮᱡ, ᱡᱟᱦᱟᱸᱭ ᱫᱚ ᱫᱩᱨᱜᱟᱹ ᱯᱩᱡᱟᱹ ᱠᱚ ᱯᱩᱡᱟᱹᱣᱟᱭᱟ, ᱡᱟᱦᱟᱸᱭ ᱫᱚ ᱫᱩᱨᱜᱟᱹ ᱯᱩᱡᱟᱹ ᱠᱚ ᱵᱟᱥᱟᱝ ᱤᱫᱤ ᱚᱠᱛᱮ ᱟᱵᱚᱣᱟᱜ ᱯᱨᱚᱯᱟᱨᱴᱤ, ᱟᱵᱚ ᱥᱟᱱᱛᱟᱲ ᱠᱚᱣᱟᱜ ᱯᱨᱚᱯᱟᱨᱴᱤ ᱨᱟᱹᱯᱩᱫ ᱠᱟᱛᱮᱡ, ᱡᱷᱟᱹᱱᱴᱤ ᱠᱚ, ᱚᱲᱟᱜ ᱫᱩᱣᱟᱹᱨ ᱠᱚ ᱨᱟᱹᱯᱩᱫ ᱠᱟᱛᱮᱡ ᱩᱱᱠᱩ ᱠᱚ ᱨᱩᱣᱟᱹᱲᱚᱜ ᱠᱟᱱ ᱛᱟᱦᱮᱱᱟ ᱫᱩᱨᱜᱟᱹ ᱵᱷᱟᱥᱟᱝ ᱠᱟᱛᱮᱡ, ᱡᱟᱦᱟᱸᱭ ᱫᱚ ᱫᱩᱨᱜᱟ ᱫᱮᱵᱤ ᱠᱚ ᱢᱮᱱᱟ, ᱩᱱᱤ ᱵᱷᱟᱥᱟᱝ ᱠᱟᱛᱮᱡ᱾ ᱩᱱ ᱚᱠᱛᱚ ᱜᱮ ᱥᱟᱱᱛᱟᱲ ᱠᱚᱠᱚ ᱵᱟᱫᱷᱟᱭᱮᱫ ᱠᱚ ᱠᱷᱟᱡ, ᱥᱟᱱᱛᱟᱲ ᱥᱟᱛᱮᱡ ᱱᱩᱠᱩ ᱪᱷᱟᱹᱛᱤᱠ ᱠᱚ ᱡᱟᱦᱟᱸᱭ ᱫᱩᱨᱜᱟᱹ ᱯᱩᱡᱟᱹ ᱠᱚ ᱯᱩᱡᱟᱹᱣᱟᱭ, ᱩᱱᱠᱩ ᱠᱚᱣᱟᱜ ᱞᱟᱹᱲᱦᱟᱹᱭ ᱦᱩᱭᱱᱟ᱾ ᱟᱨ ᱱᱤᱭᱟᱹ ᱞᱟᱹᱲᱦᱟᱹᱭ ᱫᱚ ᱮᱸᱰᱮ ᱫᱷᱟᱹᱵᱤᱡ ᱫᱚ ᱵᱟᱝ ᱦᱩᱭ, ᱮᱸᱰᱮ ᱫᱷᱟᱹᱵᱤᱡ ᱢᱚᱛᱚ ᱛᱮᱫᱚ ᱵᱟᱝ ᱥᱚᱞᱦᱮᱜ ᱠᱟᱱᱟ, ᱥᱮ ᱱᱤᱛᱚᱜ ᱟᱨᱦᱚᱸ ᱡᱟᱹᱥᱛᱤ ᱛᱮᱜᱮ ᱪᱟᱞᱟᱜ ᱠᱟᱱᱟ᱾